ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱟᱵᱚᱣᱟᱜ ᱱᱚᱣᱟ ᱥᱟᱨᱱᱟ ᱢᱤᱰᱤᱭᱟ ᱨᱮᱱᱟᱜ ᱡᱟᱦᱟᱸ ᱵᱮᱣᱨᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱡᱚᱛᱚ ᱦᱚᱲ ᱜᱮ ᱢᱤᱫᱴᱟᱝ ᱴᱨᱮᱱᱰ ᱱᱤᱭᱩᱡᱽ ᱱᱚᱣᱟ ᱫᱩᱱᱤᱭᱟᱹ ᱨᱮ ᱪᱟᱞᱟᱜ ᱠᱟᱱᱟ ᱡᱮ ᱟᱹᱫᱤᱵᱟᱹᱥᱤ ᱠᱚ ᱛᱮᱦᱮᱧ ᱡᱟᱦᱟᱸ ᱢᱮᱱᱟᱜ ᱠᱚᱣᱟ, ᱢᱮᱱᱠᱷᱟᱱ ᱟᱨᱦᱚᱸ ᱱᱤᱛᱚᱜ ᱱᱚᱣᱟ ᱟᱹᱫᱤᱵᱟᱹᱥᱤ ᱛᱟᱞᱟᱛᱮ ᱱᱟᱣᱟ ᱡᱟᱹᱛᱤ ᱠᱚ ᱵᱚᱞᱚᱱ ᱠᱟᱱᱟ, ᱡᱟᱦᱟᱸ ᱫᱚ ᱠᱩᱬᱵᱤ ᱠᱚ, ᱢᱟᱦᱟᱛᱚ ᱠᱚ ᱟᱨ ᱨᱟᱱᱟ ᱠᱚ᱾ ᱱᱚᱣᱟ ᱡᱟᱦᱟᱸ ᱱᱤᱭᱩᱡᱽ ᱠᱚᱨᱮ ᱵᱚᱱ ᱧᱮᱞᱮᱫ ᱜᱮᱭᱟ᱾ ᱢᱮᱱᱠᱷᱟᱱ ᱱᱚᱣᱟ ᱪᱮᱛᱟᱱ ᱨᱮ ᱪᱮ ᱱᱚᱣᱟ ᱵᱤᱨᱳᱫᱷ ᱨᱮ ᱪᱮ ᱥᱚᱨᱠᱟᱨᱟᱜ ᱠᱷᱤᱞᱟᱯ ᱨᱮ ᱛᱮᱦᱮᱧ ᱫᱷᱟᱹᱨᱤᱡ ᱟᱹᱫᱤᱵᱟᱹᱥᱤ ᱡᱟᱹᱛᱤ ᱨᱮ ᱟᱹᱰᱤ ᱟᱭᱢᱟ ᱱᱮᱛᱟ ᱢᱮᱱᱟᱜ ᱠᱚᱣᱟ, ᱢᱮᱱᱠᱷᱟᱱ ᱚᱠᱚᱭ ᱦᱚᱸ ᱢᱩᱸᱦ ᱱᱤᱛ ᱫᱷᱟᱹᱨᱤᱡ ᱛᱮ ᱵᱟᱠᱚ ᱠᱷᱩᱞᱟᱹᱣ ᱠᱟᱜᱼᱟ᱾ ᱵᱚᱨᱚᱝ ᱩᱞᱴᱟᱹ ᱛᱮᱦᱮᱧ ᱵᱤᱡᱮᱰᱤ ᱠᱚ ᱪᱮ ᱡᱮᱮᱢᱮᱢ ᱠᱚ ᱪᱮ ᱴᱤᱮᱢᱥᱤ ᱠᱚ ᱡᱚᱛᱚ ᱜᱚᱵᱷᱢᱮᱱᱴ ᱛᱮᱦᱮᱧ ᱱᱩᱠᱩ ᱢᱟᱦᱟᱛᱚ ᱠᱩᱲᱢᱤ ᱠᱚ ᱥᱟᱯᱳᱨᱴ ᱟᱠᱟᱫ ᱠᱚᱣᱟ ᱟᱨ ᱩᱱᱠᱩ ᱟᱹᱫᱤᱵᱟᱹᱥᱤ ᱡᱟᱹᱛᱤ ᱛᱟᱹᱞᱠᱟᱹ ᱨᱮᱠᱚ ᱦᱤᱡᱩᱜ ᱞᱟᱹᱜᱤᱫ ᱛᱮ ᱩᱱᱠᱩ ᱟᱠᱚᱣᱟᱜ ᱥᱚᱨᱠᱟᱨᱤ ᱦᱤᱥᱟᱹᱵ ᱞᱮᱠᱟᱛᱮ ᱯᱨᱚᱠᱨᱤᱭᱟ ᱠᱚ ᱠᱟᱹᱢᱤ ᱨᱮᱠᱚ ᱟᱬᱜᱚ ᱟᱠᱟᱱᱟ᱾ ᱛᱚ ᱛᱮᱦᱮᱧ ᱟᱹᱫᱤᱵᱟᱹᱥᱤ ᱥᱚᱢᱟᱡᱽ ᱪᱮ ᱟᱹᱫᱤᱵᱟᱹᱥᱤ ᱡᱟᱹᱛᱤ ᱵᱟᱧᱪᱟᱣ ᱫᱟᱨᱟᱢ ᱞᱟᱹᱜᱤᱫ ᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱡᱟᱦᱟᱸᱭ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱨᱟᱥᱴᱨᱤᱭᱚ ᱱᱮᱛᱟ, ᱛᱮᱦᱮᱧ ᱩᱱᱠᱤᱱ ᱛᱮᱦᱮᱧ ᱱᱚᱣᱟ ᱥᱚᱨᱠᱟᱨᱟᱜ ᱱᱚᱣᱟ ᱡᱟᱦᱟᱸ ᱟᱹᱫᱤᱵᱟᱹᱥᱤ ᱠᱚ ᱵᱮᱱᱟᱣ ᱟᱨ ᱟᱹᱫᱤᱵᱟᱹᱥᱤ ᱠᱚᱣᱟᱜ ᱡᱟᱹᱛᱤ ᱡᱩᱲᱩ ᱨᱮᱡ ᱡᱟᱦᱟᱸ ᱥᱚᱨᱠᱟᱨᱟᱜ ᱡᱳᱡᱚᱱᱟ, ᱱᱚᱣᱟ ᱵᱤᱨᱳᱫᱷ ᱨᱮ ᱩᱱᱠᱤᱱ ᱠᱤᱱ ᱟᱬᱜᱚ ᱟᱠᱟᱱᱟ᱾ ᱛᱚ ᱟᱬᱜᱚ ᱠᱟᱛᱮ ᱦᱚᱸ ᱛᱮᱦᱮᱧ ᱛᱤᱱᱟᱹᱜ ᱜᱟᱱ ᱢᱮᱱ ᱜᱟᱱᱚᱜᱼᱟ ᱠᱩᱲᱢᱤ ᱡᱟᱹᱛᱤ ᱠᱚ ᱛᱮᱦᱮᱧ ᱱᱩᱠᱤᱱ ᱮᱜᱮᱱᱥᱴ ᱨᱮ ᱠᱮᱥ ᱯᱷᱟᱭᱤᱞ ᱟᱠᱟᱫᱼᱟ ᱠᱚ, ᱥᱟᱶᱛᱮ ᱱᱩᱠᱤᱱ ᱡᱮᱞ ᱨᱮᱱᱟᱜ ᱟᱨ ᱱᱩᱠᱤᱱ ᱪᱮᱛᱟᱱ ᱨᱮ ᱟᱹᱰᱤ ᱞᱮᱠᱟᱱᱟᱜ ᱫᱷᱚᱢᱚᱠ ᱛᱮᱦᱮᱧ ᱥᱳᱥᱟᱞ ᱢᱤᱰᱤᱭᱟ ᱨᱮ ᱜᱩᱨᱞᱟᱹᱜ ᱠᱟᱱᱟ᱾ ᱟᱫᱚ ᱱᱚᱣᱟ ᱠᱚ ᱵᱤᱥᱚᱭ ᱛᱮᱜᱮ ᱵᱚᱱ ᱜᱟᱯᱟᱞᱢᱟᱨᱟᱣᱟ᱾ ᱜᱚᱢᱠᱮ, ᱟᱹᱵᱤᱱ ᱥᱟᱨᱱᱟ ᱢᱤᱰᱤᱭᱟ ᱨᱮ ᱥᱟᱹᱜᱩᱱ ᱫᱟᱨᱟᱢ᱾ ᱦᱮᱸ, ᱡᱚᱦᱟᱨ᱾ ᱟᱨ ᱜᱚᱢᱠᱮ, ᱛᱮᱦᱮᱧ ᱱᱤᱛᱚᱜ ᱱᱚᱜᱼᱚᱭ ᱟᱹᱵᱤᱱ ᱦᱚᱸᱵᱤᱱ ᱧᱮᱞᱮᱫ ᱜᱮᱭᱟ ᱡᱮ ᱟᱹᱫᱤᱵᱟᱹᱥᱤ ᱥᱚᱢᱟᱡᱽ ᱨᱮ ᱚᱠᱟ ᱞᱮᱠᱟ ᱛᱮᱦᱮᱧ ᱦᱟᱞᱚᱛ ᱧᱮᱞ ᱧᱟᱢᱚᱜ ᱠᱟᱱᱟ, ᱛᱮᱦᱮᱧ ᱟᱹᱫᱤᱵᱟᱹᱥᱤ ᱠᱚ ᱛᱮᱦᱮᱧ ᱟᱠᱚᱣᱟᱜ ᱡᱟᱹᱛᱤ ᱡᱩᱲᱩ ᱵᱟᱠᱚ ᱵᱟᱧᱪᱟᱣ ᱫᱟᱲᱮᱭᱟᱜ ᱠᱟᱱᱟ᱾ ᱱᱚᱣᱟ ᱠᱚ ᱚᱠᱟ ᱞᱮᱠᱟ ᱵᱤᱱ ᱧᱮᱞ ᱛᱤᱭᱳᱜᱮᱜᱼᱟ ᱵᱤᱱ? ᱵᱷᱟᱨᱚᱛ ᱡᱟᱠᱟᱛ ᱨᱮᱱ ᱟᱹᱫᱤᱵᱟᱹᱥᱤ ᱟᱹᱰᱤ ᱦᱟᱞᱮ ᱰᱟᱞᱮ ᱨᱮ ᱢᱮᱱᱟᱜ ᱠᱚᱣᱟ᱾ ᱟᱫᱚ ᱱᱤᱛ ᱫᱚ ᱟᱹᱫᱤᱵᱟᱹᱥᱤ ᱠᱚ ᱢᱤᱫ ᱞᱮᱠᱟ ᱡᱩᱢᱤᱫᱚᱜ ᱞᱟᱹᱠᱛᱤᱜᱼᱟ᱾ ᱟᱨ ᱡᱩᱢᱤᱫᱚᱜ ᱞᱟᱹᱜᱤᱫ ᱟᱹᱛᱩ ᱟᱹᱛᱩ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ ᱟᱨ ᱟᱹᱛᱩ ᱟᱹᱛᱩ ᱨᱮ ᱡᱟᱦᱟᱸ ᱛᱤᱱᱟᱹᱜ ᱢᱟᱹᱡᱷᱤ ᱵᱟᱵᱟ ᱠᱚ ᱢᱮᱱᱟᱜ ᱠᱚᱣᱟ, ᱱᱩᱠᱩ ᱢᱤᱫ ᱵᱟᱨ ᱠᱟᱛᱷᱟ ᱪᱮᱫᱚᱜ ᱦᱩᱭᱩᱜᱼᱟ᱾ 1 ᱱᱚᱢᱵᱚᱨ ᱫᱚ ᱟᱹᱫᱤᱵᱟᱹᱥᱤ ᱠᱟᱱᱟ ᱵᱚ, ᱡᱩᱫᱤ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱠᱚ ᱵᱟᱵᱚ ᱵᱟᱧᱪᱟᱣᱟ, ᱤᱡᱽᱡᱚᱛ, ᱟᱵᱟᱫᱤ, ᱪᱟᱥᱵᱟᱥ ᱵᱟᱵᱚ ᱵᱟᱧᱪᱟᱣᱟ, ᱥᱚᱝᱵᱤᱫᱷᱟᱱ ᱨᱮᱭᱟᱜ ᱡᱩᱲᱩ ᱠᱚ ᱵᱟᱵᱚ ᱵᱟᱧᱪᱟᱣᱟ, ᱤᱱᱟᱹᱠᱷᱟᱱ ᱵᱚ ᱟᱫᱚᱜᱼᱟ᱾ ᱟᱨ ᱱᱚᱣᱟ ᱠᱚ ᱵᱟᱧᱪᱟᱣ ᱞᱟᱹᱜᱤᱫ ᱢᱟᱨᱟᱝ ᱡᱩᱢᱤᱫ ᱵᱮᱱᱟᱣ ᱞᱟᱹᱠᱛᱤᱜᱼᱟ᱾ ᱟᱨ ᱢᱟᱨᱟᱝ ᱡᱩᱢᱤᱫ ᱵᱮᱱᱟᱣ ᱞᱟᱹᱜᱤᱫ ᱡᱮᱛᱮ ᱟᱹᱛᱩ ᱨᱤᱱ ᱟᱹᱫᱤᱵᱟᱹᱥᱤ ᱠᱚ ᱵᱩᱡᱷᱟᱹᱣ ᱠᱟᱛᱮ ᱡᱩᱢᱤᱫ ᱠᱚ ᱦᱩᱭᱩᱜᱼᱟ᱾ ᱟᱨ ᱚᱱᱟ ᱢᱟᱨᱟᱝ ᱡᱩᱢᱤᱫ ᱵᱮᱱᱟᱣ ᱞᱟᱹᱜᱤᱫ ᱛᱮ ᱥᱚᱢᱟᱡᱽ ᱥᱩᱫᱷᱟᱹᱨ ᱦᱚᱸ ᱞᱟᱹᱠᱛᱤᱜᱼᱟ᱾ ᱠᱟᱨᱚᱱ ᱡᱮᱛᱮ ᱟᱹᱛᱩ ᱨᱮᱜᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱢᱚᱦᱤᱞᱟ ᱵᱤᱨᱳᱫᱷᱤ ᱢᱟᱱᱚᱥᱤᱠᱛᱟ, ᱵᱷᱳᱴ ᱠᱤᱨᱤᱧ ᱟᱹᱠᱷᱨᱤᱧ, ᱟᱨ ᱥᱟᱱᱟᱢ ᱦᱚᱲ ᱟᱯᱱᱟ ᱟᱯᱱᱤ ᱞᱟᱡ ᱟᱨ ᱯᱚᱨᱤᱵᱟᱨ ᱞᱟᱹᱜᱤᱫ ᱜᱮ ᱡᱤᱣᱤᱫ ᱢᱮᱱᱟᱜ ᱵᱚᱣᱟ᱾ ᱟᱨ ᱚᱱᱟ ᱥᱟᱞᱟᱜ ᱛᱮ ᱟᱵᱚᱨᱤᱱ ᱥᱟᱸᱜᱮ ᱢᱟᱹᱡᱷᱤ ᱵᱟᱵᱟ ᱠᱚ ᱯᱚᱨᱚᱢᱯᱚᱨᱟ ᱧᱩᱛᱩᱢ ᱛᱮ ᱵᱚᱝᱥᱚᱜᱟᱛ ᱠᱚ ᱵᱮᱱᱟᱜ ᱠᱟᱱᱟ᱾ ᱚᱱᱟᱛᱮ ᱥᱟᱸᱜᱮ ᱢᱟᱹᱡᱷᱤ ᱵᱟᱵᱟ ᱠᱚ ᱵᱩᱞ ᱢᱟᱛᱟᱞ, ᱢᱩᱨᱩᱠ ᱜᱮᱭᱟ ᱠᱚ, ᱥᱚᱝᱵᱤᱫᱷᱟᱱ ᱠᱟᱹᱱᱩᱱ ᱠᱚ ᱵᱟᱠᱚ ᱵᱟᱰᱟᱭᱟ᱾ ᱟᱨ ᱱᱤᱛ ᱡᱟᱦᱟᱸ ᱞᱮᱠᱟ ᱠᱩᱬᱵᱤ ᱢᱟᱛᱚ ᱠᱚ ᱢᱚᱭᱩᱨᱵᱷᱚᱸᱡᱽ ᱡᱤᱞᱟᱹ ᱨᱮ ᱟᱹᱫᱤᱵᱟᱹᱥᱤ ᱵᱮᱱᱟᱜ ᱥᱟᱱᱟᱭᱮᱫ ᱠᱚᱣᱟ, ᱟᱨ ᱥᱚᱨᱠᱟᱨ ᱦᱚᱸ ᱱᱩᱠᱩ ᱟᱹᱫᱤᱵᱟᱹᱥᱤ ᱵᱮᱱᱟᱣ ᱨᱮᱭᱟᱜ ᱵᱷᱳᱴ ᱵᱮᱝᱠ ᱞᱟᱞᱚᱪ ᱛᱮ ᱠᱚᱞᱮᱠᱴᱚᱨ ᱡᱮᱛᱮ ᱛᱚᱦᱥᱤᱞᱫᱟᱨ ᱠᱚ ᱟᱫᱮᱥ ᱮ ᱮᱢ ᱟᱠᱟᱫ ᱠᱚᱣᱟ ᱡᱮ ᱠᱩᱬᱵᱤ ᱢᱟᱦᱟᱛᱚ ᱟᱹᱫᱤᱵᱟᱹᱥᱤ ᱵᱮᱱᱟᱜ ᱥᱟᱱᱟ ᱠᱚ ᱠᱟᱱᱟ, ᱩᱱᱠᱩᱣᱟᱜ ᱢᱤᱫᱴᱟᱝ ᱥᱟᱨᱵᱷᱮ ᱨᱤᱯᱳᱨᱴ, ᱥᱴᱟᱰᱤ ᱨᱤᱯᱳᱨᱴ ᱵᱷᱮᱡᱟᱭ ᱯᱮ᱾ ᱟᱫᱚ ᱱᱚᱣᱟ ᱫᱚ ᱢᱤᱫ ᱞᱮᱠᱟ ᱳᱰᱤᱥᱟ ᱵᱤᱡᱮᱯᱤ, ᱵᱤᱡᱮᱰᱤ ᱥᱚᱨᱠᱟᱨ, ᱱᱚᱵᱤᱱ ᱯᱚᱴᱱᱟᱭᱚᱠ ᱥᱚᱨᱠᱟᱨ ᱵᱟᱹᱲᱤᱡ ᱮ ᱠᱟᱹᱢᱤ ᱠᱟᱱᱟ᱾ ᱚᱱᱟ ᱠᱷᱤᱞᱟᱯ ᱨᱮ 1 ᱡᱟᱱᱩᱣᱟᱨᱤ ᱵᱟᱨᱤᱯᱟᱫᱟ ᱥᱟᱨᱠᱤᱴ ᱦᱟᱣᱩᱥ ᱠᱷᱚᱡ ᱤᱧ ᱢᱤᱫᱴᱟᱝ ᱪᱤᱴᱷᱤ ᱢᱟᱱᱱᱚ ᱢᱩᱠᱷᱭᱚᱢᱚᱱᱛᱨᱤ ᱱᱚᱵᱤᱱ ᱯᱚᱴᱱᱟᱭᱚᱠ ᱤᱧ ᱵᱷᱮᱡᱟ ᱟᱠᱟᱫᱮᱭᱟ᱾ ᱥᱟᱢᱵᱟᱫᱤᱠ ᱠᱚᱦᱚᱸ ᱚᱱᱟ ᱠᱟᱛᱷᱟ ᱞᱟᱹᱭ ᱟᱠᱟᱫ ᱠᱚᱣᱟ, ᱠᱷᱚᱵᱚᱨ ᱠᱟᱜᱚᱡᱽ ᱠᱚᱨᱮ ᱦᱚᱸ ᱪᱷᱟᱯᱟᱭᱮᱱᱟ᱾ ᱚᱱᱟᱨᱮ ᱯᱮᱭᱟ ᱠᱟᱛᱷᱟ ᱞᱟᱹᱭ ᱟᱠᱟᱱᱟ᱾ ᱮᱠ, ᱪᱮ ᱛᱚᱦᱥᱤᱞᱫᱟᱨ ᱫᱚ ᱱᱚᱝᱠᱟᱱᱟᱜ ᱥᱴᱟᱰᱤ ᱟᱨ ᱨᱤᱯᱳᱨᱴ ᱵᱮᱱᱟᱣ ᱞᱟᱹᱜᱤᱫ ᱛᱮ ᱥᱚᱠᱠᱷᱚᱢ ᱵᱟᱹᱱᱩᱜ ᱠᱚᱣᱟ, they are not competent᱾ ᱫᱚᱥᱟᱨ ᱠᱟᱛᱷᱟ, ᱱᱚᱝᱠᱟᱱᱟᱜ ᱥᱟᱨᱵᱷᱮ ᱟᱨ ᱥᱴᱟᱰᱤ ᱫᱚ Tribal Research Institute, Anthropological Survey of India ᱟᱨ ᱱᱩᱠᱩ Census General Survey of India ᱟᱨ ᱚᱱᱟ ᱛᱟᱭᱚᱢ National Commission for Schedule Tribe, ᱱᱩᱠᱩ ᱠᱚᱜᱮ ᱱᱚᱝᱠᱟᱱᱟᱜ ᱥᱟᱨᱵᱷᱮ ᱟᱨ ᱥᱴᱟᱰᱤ ᱞᱟᱹᱜᱤᱫ ᱫᱚ ᱥᱚᱠᱠᱷᱚᱢ ᱢᱮᱱᱟᱜ ᱠᱚᱣᱟ ᱥᱚᱨᱠᱟᱨ ᱥᱮᱫ ᱠᱷᱚᱱ᱾ ᱟᱨ ᱛᱮᱥᱟᱨ ᱠᱟᱛᱷᱟ ᱱᱚᱣᱟ ᱦᱩᱭᱩᱜ ᱠᱟᱱᱟ ᱡᱮ ᱱᱩᱭ ᱥᱚᱨᱠᱟᱨ ᱡᱩᱫᱤ ᱱᱚᱝᱠᱟᱱᱟᱜ ᱮ ᱠᱟᱹᱢᱤᱭᱟ, ᱤᱱᱟᱹᱠᱷᱟᱱ ᱱᱩᱠᱩ ᱛᱚᱦᱥᱤᱞᱫᱟᱨ ᱢᱟ ᱥᱚᱨᱠᱟᱨᱟᱜ ᱠᱟᱛᱷᱟ ᱠᱚ ᱟᱸᱡᱚᱢᱟ ᱟᱨ ᱠᱩᱬᱵᱤ ᱠᱚ ᱟᱹᱫᱤᱵᱟᱹᱥᱤ ᱵᱮᱱᱟᱣ ᱨᱮᱭᱟᱜ ᱨᱤᱯᱳᱨᱴ ᱠᱚ ᱵᱷᱮᱡᱟ ᱫᱟᱲᱮᱭᱟᱜᱼᱟ᱾ ᱤᱱᱟᱹᱠᱷᱟᱱ ᱱᱚᱣᱟ ᱢᱟ ᱴᱷᱤᱠ ᱵᱟᱭ ᱦᱩᱭᱩᱜ ᱠᱟᱱᱟ᱾ ᱛᱚ ᱱᱚᱣᱟ ᱠᱷᱤᱞᱟᱯ ᱨᱮᱜᱮ ᱥᱚᱨᱠᱟᱨᱤ ᱪᱤᱴᱷᱤᱧ ᱚᱞ ᱟᱠᱟᱫᱮᱭᱟ᱾ ᱚᱱᱟ ᱥᱟᱞᱟᱜ ᱛᱮ 2014 ᱥᱟᱞ ᱨᱮ ᱥᱚᱨᱠᱟᱨ ᱟᱡᱛᱮ ᱢᱤᱫᱴᱟᱝ ᱮ ᱥᱴᱟᱰᱤ ᱞᱟᱜᱼᱟ ᱟᱨ ᱥᱴᱟᱰᱤ ᱠᱟᱛᱮ ᱥᱚᱨᱠᱟᱨ ᱜᱮ ᱨᱤᱯᱳᱨᱴ ᱮ ᱵᱮᱱᱟᱣ ᱠᱮᱜᱼᱟ ᱡᱮ ᱠᱩᱬᱵᱤ ᱫᱚ ᱛᱤᱥ ᱦᱚᱸ ᱟᱹᱫᱤᱵᱟᱹᱥᱤ ᱨᱮᱫᱚ ᱵᱟᱠᱚ ᱥᱟᱢᱤᱞ ᱫᱟᱲᱮᱭᱟᱜᱼᱟ᱾ ᱟᱫᱚ ᱱᱚᱣᱟ ᱠᱟᱛᱷᱟ ᱠᱚ ᱞᱟᱹᱭ ᱠᱟᱛᱮ, ᱵᱩᱡᱷᱟᱹᱣ ᱦᱚᱪᱚ ᱠᱟᱛᱮ ᱥᱚᱨᱠᱟᱨ ᱪᱤᱴᱷᱤᱧ ᱮᱢ ᱟᱠᱟᱫᱮᱭᱟ᱾ ᱚᱱᱟ ᱥᱟᱞᱟᱜ ᱛᱮ ᱥᱚᱨᱠᱟᱨ ᱱᱚᱣᱟ ᱦᱚᱸᱧ ᱥᱟᱵᱫᱷᱟᱱ ᱠᱮᱫᱮᱭᱟ ᱡᱮ ᱵᱷᱟᱨᱚᱛ ᱡᱟᱠᱟᱛ ᱱᱚᱣᱟ ᱢᱤᱫᱴᱮᱱ ᱱᱟᱣᱟ ᱥᱚᱢᱚᱥᱭᱟ ᱦᱮᱡ ᱟᱠᱟᱱᱟ ᱡᱮ ᱟᱹᱰᱤᱜᱟᱱ ᱚᱬᱚ ᱟᱹᱫᱤᱵᱟᱹᱥᱤ ᱡᱟᱹᱛᱤ, ᱢᱟᱱᱮ ᱡᱟᱦᱟᱸᱭ ᱠᱚ ᱱᱚᱱ ᱴᱨᱟᱭᱵᱟᱞᱥ ᱠᱟᱱᱟ ᱠᱚ, ᱥᱚᱠᱠᱷᱚᱢ ᱜᱮᱭᱟ ᱠᱚ, ᱟᱹᱰᱤ ᱥᱟᱸᱜᱮᱭᱟᱠᱚ, ᱩᱱᱠᱩ ᱦᱚᱸ ᱟᱹᱫᱤᱵᱟᱹᱥᱤ ᱵᱮᱱᱟᱜ ᱥᱟᱱᱟ ᱠᱚ ᱠᱟᱱᱟ᱾ ᱟᱹᱫᱤᱵᱟᱹᱥᱤ ᱠᱚᱣᱟᱜ ᱡᱟᱦᱟᱸ ᱨᱤᱡᱟᱨᱵᱷᱮᱥᱚᱱ ᱡᱩᱲᱩ ᱨᱮᱡ ᱞᱟᱹᱜᱤᱫ, ᱡᱚᱢ ᱞᱟᱹᱜᱤᱫ᱾ ᱛᱚ ᱵᱤᱡᱮᱰᱤ ᱥᱚᱨᱠᱟᱨ ᱯᱚᱞᱤᱴᱤᱠᱮᱞ ᱯᱟᱨᱴᱤ ᱱᱚᱝᱠᱟᱱᱟᱜ ᱞᱳᱵᱷ ᱞᱟᱞᱚᱪ ᱠᱩᱬᱵᱤ ᱠᱚ ᱫᱮᱠᱷᱟᱣ ᱠᱟᱛᱮ ᱵᱷᱳᱴ ᱨᱮᱭᱟᱜ ᱟᱞᱚᱭ ᱠᱟᱨᱵᱟᱨ ᱢᱟ, ᱵᱟᱝᱠᱷᱟᱱ ᱡᱟᱦᱟᱸᱭ ᱟᱥᱞᱤ ᱟᱹᱫᱤᱵᱟᱹᱥᱤ, ᱥᱟᱱᱛᱟᱲ, ᱢᱩᱱᱰᱟᱹ, ᱵᱷᱩᱢᱤᱡᱽ, ᱦᱳ, ᱠᱷᱟᱲᱤᱭᱟ, ᱯᱟᱦᱟᱲᱤᱭᱟ ᱤᱛᱭᱟᱫᱤ, ᱱᱩᱠᱩ ᱢᱟᱠᱚ ᱜᱩᱡᱩᱜ ᱫᱚ, ᱱᱚᱨᱥᱚᱝᱦᱟᱨ ᱱᱩᱠᱩᱣᱟᱜ ᱦᱩᱭᱩᱜᱼᱟ, ᱡᱮᱱᱳᱥᱟᱭᱤᱰ᱾ ᱟᱨ ᱤᱱᱟᱹ ᱛᱟᱭᱚᱢ ᱥᱟᱱᱛᱤ ᱨᱮᱦᱚᱸ ᱚᱥᱟᱱᱛᱤ ᱦᱮᱡ ᱫᱟᱲᱮᱭᱟᱜᱼᱟ, ᱡᱮᱥᱮ ᱢᱚᱱᱤᱯᱩᱨ ᱨᱮ ᱦᱤᱡᱩᱜ ᱠᱟᱱᱟ᱾ ᱛᱚ ᱱᱚᱣᱟ ᱠᱚ ᱠᱟᱛᱷᱟ 1 ᱥᱮᱯᱴᱮᱢᱵᱚᱨ ᱚᱞ ᱠᱟᱛᱮ ᱢᱩᱠᱷᱭᱚᱢᱚᱱᱛᱨᱤ ᱮᱢ ᱟᱠᱟᱫᱮᱭᱟ᱾ ᱟᱫᱚᱧ ᱟᱸᱡᱚᱢᱮᱜᱼᱟ ᱱᱚᱛᱮ ᱠᱩᱬᱵᱤ ᱥᱮᱱᱟ, ᱠᱩᱬᱵᱤ ᱧᱩᱛᱩᱢ ᱛᱮ ᱪᱤᱞᱤ ᱠᱚ ᱛᱷᱟᱱᱟ ᱠᱚᱨᱮ ᱤᱧᱟᱹᱜ ᱠᱷᱤᱞᱟᱯ ᱨᱮᱠᱚ ᱮᱯᱷᱟᱭᱟᱨ ᱠᱚᱠᱚ ᱞᱚᱡᱽ ᱮᱜᱼᱟ᱾ ᱟᱫᱚ ᱚᱱᱟ ᱠᱚᱫᱚ ᱪᱤᱱᱛᱟᱹ ᱨᱮᱭᱟᱜ ᱠᱟᱛᱷᱟ ᱫᱚ ᱵᱟᱝ ᱠᱟᱱᱟ᱾ ᱪᱤᱱᱛᱟᱹ ᱨᱮᱭᱟᱜ ᱠᱟᱛᱷᱟ ᱫᱚ ᱱᱚᱣᱟ ᱠᱟᱱᱟ ᱡᱮ ᱥᱟᱸᱜᱮ ᱟᱹᱫᱤᱵᱟᱹᱥᱤ ᱞᱤᱰᱟᱨ ᱢᱮᱱᱟᱜ ᱠᱚᱣᱟ, ᱥᱟᱢᱟᱡᱤᱠ ᱥᱚᱝᱜᱚᱴᱷᱚᱱ ᱢᱮᱱᱟᱜ ᱠᱚᱣᱟ, ᱚᱞ ᱯᱟᱲᱦᱟᱣ ᱦᱮᱱᱟᱜ ᱠᱚᱣᱟ, ᱞᱮᱠᱤᱱ ᱠᱚ ᱛᱷᱤᱨ ᱟᱠᱟᱱᱟ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱵᱟᱭ ᱛᱷᱤᱨᱚᱜᱼᱟ᱾ ᱥᱟᱛ ᱨᱟᱡᱽ ᱨᱮ ᱱᱤᱛᱮ ᱠᱟᱹᱢᱤ ᱠᱟᱱᱟ, ᱯᱨᱟᱭ 400 ᱵᱞᱚᱠ ᱨᱮ ᱟᱹᱫᱤᱵᱟᱹᱥᱤ ᱡᱟᱜᱽᱣᱟᱨᱮᱫ ᱠᱚᱣᱟᱭ᱾ ᱟᱨ ᱛᱮᱦᱮᱧ ᱜᱮ ᱱᱚᱰᱮ ᱟᱸᱜᱟᱨᱯᱟᱫᱟ ᱟᱹᱛᱩ ᱨᱮ ᱨᱟᱭᱨᱚᱝᱯᱩᱨ ᱡᱳᱱ ᱨᱮᱭᱟᱜ ᱟᱹᱫᱤᱵᱟᱹᱥᱤ ᱥᱮᱸᱜᱮᱞ ᱚᱵᱷᱤᱭᱟᱱᱟᱜ ᱢᱤᱫᱴᱟᱝ ᱱᱮᱛᱟ ᱠᱚᱣᱟᱜ ᱵᱳᱭᱴᱷᱚᱠ ᱦᱩᱭ ᱞᱮᱱᱟ᱾ ᱱᱚᱣᱟ ᱵᱳᱭᱴᱷᱚᱠ ᱨᱮ ᱡᱮᱛᱮ ᱟᱹᱛᱩ ᱨᱮ ᱥᱟᱸᱜᱮ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱ ᱱᱮᱛᱟ, ᱢᱤᱫᱴᱟᱝ ᱱᱮᱛᱟ ᱢᱤᱫᱴᱟᱝ ᱟᱹᱛᱩ ᱨᱮᱭᱟᱜ ᱡᱤᱢᱟᱹ ᱦᱟᱛᱟᱣ ᱠᱟᱛᱮ ᱟᱹᱛᱩ ᱨᱤᱱ ᱦᱚᱲ ᱡᱟᱜᱟᱣ ᱨᱮᱭᱟᱜ ᱠᱟᱹᱢᱤ ᱱᱤᱛ ᱮᱦᱚᱵᱚᱜ ᱠᱟᱱᱟ᱾ ᱜᱚᱢᱠᱮ, ᱱᱚᱣᱟ ᱧᱮᱞ ᱧᱟᱢᱚᱜ ᱠᱟᱱᱟ ᱛᱮᱦᱮᱧ ᱡᱮ ᱟᱹᱵᱤᱱ ᱮᱜᱮᱱᱥᱴ ᱨᱮ ᱡᱟᱦᱟᱸ ᱠᱮᱥ ᱯᱷᱟᱭᱤᱞᱚᱜ ᱠᱟᱱᱟ, ᱛᱮᱦᱮᱧᱟᱜ ᱥᱩᱢᱩᱝ ᱢᱟᱢᱞᱟ ᱫᱚ ᱵᱟᱝᱟ᱾ ᱱᱚᱣᱟ ᱠᱷᱚᱱ ᱞᱟᱦᱟᱨᱮ ᱡᱳᱭᱱᱚ ᱢᱚᱱᱫᱤᱨ ᱡᱟᱦᱟᱸ ᱢᱮᱱᱟᱜᱼᱟ, ᱯᱟᱨᱚᱥᱱᱟᱛᱷ ᱢᱟᱨᱟᱝ ᱵᱩᱨᱩ, ᱜᱤᱨᱤᱰᱤ ᱡᱤᱞᱟ, ᱡᱷᱟᱲᱠᱷᱚᱸᱰ ᱨᱮᱱᱟᱜ ᱠᱟᱛᱷᱟ ᱦᱤᱡᱩᱜᱼᱟ, ᱚᱸᱰᱮ ᱦᱚᱸ ᱵᱤᱥᱥᱚ ᱡᱳᱭᱱᱚ ᱥᱚᱝᱜᱚᱴᱷᱚᱱ ᱯᱟᱦᱴᱟ ᱥᱮᱫ ᱠᱷᱚᱱ ᱟᱹᱵᱤᱱ ᱵᱤᱨᱳᱫᱷ ᱨᱮ ᱫᱤᱞᱞᱤ ᱨᱮ ᱠᱮᱥ ᱠᱚ ᱯᱷᱟᱭᱤᱞ ᱞᱮᱜᱼᱟ ᱟᱨ ᱟᱹᱰᱤ ᱞᱮᱠᱟᱱ ᱛᱷᱟᱱᱟ ᱨᱮ ᱩᱱᱠᱩ ᱦᱚᱸ ᱢᱟᱱᱮ ᱠᱮᱥ ᱠᱚ ᱫᱚᱨᱡᱽ ᱠᱮᱜᱼᱟ ᱮᱜᱮᱱᱥᱴ ᱟᱹᱵᱤᱱ ᱪᱮᱛᱟᱱ ᱨᱮ᱾ ᱚᱱᱟ ᱥᱟᱶ ᱥᱟᱶᱛᱮ ᱱᱚᱣᱟ ᱢᱟᱲᱟᱝ ᱡᱟᱦᱟᱸ ᱡᱮ ᱟᱵᱚ ᱵᱚᱱ ᱢᱮᱱᱮᱜᱼᱟ ᱱᱩᱠᱩ ᱡᱳᱭᱱᱚ ᱠᱚᱣᱟᱜ ᱠᱟᱛᱷᱟ ᱪᱟᱞᱟᱣ ᱮᱱᱟ, ᱱᱤᱛᱚᱜ ᱱᱩᱠᱩ ᱠᱩᱬᱵᱤ ᱠᱚᱣᱟᱜ ᱠᱟᱛᱷᱟ ᱪᱟᱞᱟᱣ ᱮᱱᱟ, ᱛᱟᱨᱯᱚᱨᱮ ᱞᱟᱦᱟ ᱛᱮᱦᱚᱸ ᱢᱟᱹᱡᱷᱤ ᱯᱟᱨᱜᱟᱱᱟ ᱢᱟᱦᱟᱞ ᱠᱚ ᱥᱟᱞᱟᱜ ᱦᱚᱸ ᱟᱹᱰᱤ ᱞᱮᱠᱟᱱᱟᱜ ᱟᱹᱵᱤᱱ ᱥᱚᱢᱟᱡᱽ ᱥᱩᱫᱷᱟᱹᱨ ᱨᱮᱭᱟᱜ ᱵᱤᱱ ᱠᱟᱛᱷᱟᱭᱮᱜᱼᱟ, ᱟᱠᱚ ᱥᱚᱢᱟᱡᱽ ᱵᱤᱨᱳᱫᱷ ᱨᱮᱭᱟᱜ ᱟᱹᱵᱤᱱ ᱢᱤᱫᱴᱟᱝ ᱫᱚᱨᱡᱟ ᱠᱚ ᱮᱢᱟ ᱵᱤᱱ ᱠᱟᱱᱟ, ᱱᱚᱝᱠᱟ ᱢᱤᱫᱴᱟᱝ ᱢᱚᱦᱚᱞ ᱧᱮᱞ ᱧᱟᱢᱚᱜ ᱠᱟᱱᱟ᱾ ᱛᱮᱦᱮᱧ ᱵᱟᱝ ᱵᱟᱝᱛᱮ ᱟᱹᱵᱤᱱ ᱧᱩᱛᱩᱢ ᱨᱮ ᱠᱮᱥ ᱯᱷᱟᱭᱤᱞ ᱦᱮᱡ ᱮᱱᱟ, ᱦᱚᱞᱟ ᱢᱟᱦᱫᱮᱨ ᱦᱚᱸ ᱡᱳᱭᱱᱚ ᱠᱚ ᱟᱹᱵᱤᱱ ᱧᱩᱛᱩᱢ ᱨᱮ ᱠᱮᱥ ᱠᱚ ᱯᱷᱟᱭᱤᱞ ᱠᱮᱜᱼᱟ᱾ ᱢᱮᱱᱠᱷᱟᱱ ᱟᱹᱫᱤᱵᱟᱹᱥᱤ ᱢᱩᱫᱽᱨᱮ ᱟᱹᱵᱤᱱ ᱥᱩᱢᱩᱝ ᱱᱮᱛᱟ ᱢᱤᱫᱴᱟᱝ ᱵᱟᱹᱱᱩᱜ ᱵᱤᱱᱟ, ᱟᱹᱰᱤ ᱞᱮᱠᱟᱱ ᱱᱮᱛᱟ ᱜᱮ ᱢᱮᱱᱟᱜ ᱠᱚᱜᱮᱭᱟ, ᱢᱮᱱᱠᱷᱟᱱ ᱩᱱᱠᱩ ᱠᱚ ᱧᱩᱛᱩᱢ ᱨᱮ ᱠᱮᱥ ᱵᱟᱝ ᱯᱷᱟᱭᱤᱞᱚᱜ ᱠᱟᱱᱟ, ᱩᱱᱠᱩ ᱴᱟᱨᱜᱮᱴ ᱞᱤᱥᱴ ᱨᱮ ᱵᱟᱠᱚ ᱦᱤᱡᱩᱜ ᱠᱟᱱᱟ᱾ ᱟᱹᱵᱤᱱ ᱜᱮ ᱛᱮᱦᱮᱧ ᱴᱟᱨᱜᱮᱴ ᱞᱤᱥᱴ ᱨᱮ ᱡᱟᱹᱥᱛᱤ ᱪᱮᱫᱟᱜ ᱵᱤᱱ ᱧᱮᱞ ᱧᱟᱢᱚᱜ ᱠᱟᱱᱟ? ᱱᱚᱣᱟ ᱯᱟᱹᱪᱷᱞᱟᱹ ᱨᱮᱱᱟᱜ ᱠᱟᱨᱚᱱ ᱡᱟᱦᱟᱱᱟᱜ ᱪᱮᱫ ᱠᱚ ᱢᱮᱱᱟᱜᱼᱟ? ᱱᱚᱣᱟ ᱨᱮᱭᱟᱜ ᱠᱟᱨᱚᱱ ᱫᱚ ᱱᱚᱣᱟ ᱜᱮ᱾ ᱱᱚᱣᱟ ᱦᱚᱸ ᱟᱨ ᱢᱤᱫᱴᱟᱝ ᱢᱮᱱ ᱥᱟᱱᱟ ᱞᱤᱧᱟ, ᱥᱟᱱᱛᱟᱲ ᱯᱟᱨᱜᱟᱱᱟ ᱡᱤᱞᱟᱹ ᱨᱮ ᱡᱮᱛᱮ ᱵᱮᱲᱮ ᱚᱞᱪᱤᱠᱤ ᱨᱮᱱᱟᱜ ᱨᱟᱯᱟᱪᱟᱜ, ᱠᱷᱨᱤᱥᱴᱤᱭᱟᱱ ᱢᱤᱥᱚᱱᱟᱨᱤ ᱢᱮᱱᱮᱜᱼᱟᱭ ᱚᱸᱰᱮ ᱵᱚᱱ ᱞᱟᱹᱜᱩᱭᱟ ᱫᱮᱵᱽᱱᱟᱜᱽᱨᱤ, ᱛᱟᱯᱚᱨᱮ ᱥᱮᱸᱜᱮᱞ ᱚᱵᱷᱤᱡᱟᱱ ᱩᱱᱤ ᱢᱟᱲᱟᱝ ᱠᱷᱚᱱᱮ ᱰᱤᱢᱟᱱᱰ ᱟᱹᱜᱩᱭᱮᱫᱼᱟ ᱥᱟᱱᱛᱟᱲᱤ ᱨᱟᱡᱽᱵᱷᱟᱥᱟ ᱟᱨ ᱥᱟᱱᱛᱟᱲᱤ ᱞᱤᱯᱤ ᱚᱞᱪᱤᱠᱤ᱾ ᱚᱱᱟ ᱡᱟᱭᱜᱟ ᱨᱮᱦᱚᱸ ᱠᱷᱨᱤᱥᱴᱤᱭᱟᱱ ᱢᱤᱥᱚᱱᱟᱨᱤ ᱟᱹᱵᱤᱱ ᱧᱩᱛᱩᱢ ᱨᱮᱜᱮ ᱠᱮᱥ ᱠᱚ ᱯᱷᱟᱭᱤᱞᱮᱜᱼᱟ᱾ ᱟᱹᱵᱤᱱ ᱜᱮ ᱴᱟᱨᱜᱮᱴ ᱞᱤᱥᱴ ᱨᱮ ᱦᱟᱢᱮᱥᱟ ᱵᱤᱱ ᱧᱮᱞᱚᱜ ᱠᱟᱱᱟ᱾ ᱱᱚᱝᱠᱟ ᱪᱮᱫᱟᱜ ᱦᱩᱭᱩᱜ ᱠᱟᱱᱟ ᱜᱚᱢᱠᱮ? ᱫᱮᱠᱷᱚ, ᱱᱚᱣᱟ ᱨᱮᱭᱟᱜ ᱠᱟᱨᱚᱱ ᱫᱚ ᱱᱚᱣᱟ ᱜᱮ, ᱯᱟᱞᱮ ᱛᱚ ᱵᱷᱟᱨᱚᱛ ᱡᱟᱠᱟᱛ ᱪᱮ ᱱᱚᱣᱟ ᱫᱷᱟᱹᱨᱛᱤ ᱡᱟᱠᱟᱛ ᱨᱮ ᱟᱹᱫᱤᱵᱟᱹᱥᱤ ᱠᱚ ᱞᱟᱹᱜᱤᱫ ᱫᱟᱭᱟ ᱫᱩᱞᱟᱹᱲ, ᱠᱟᱹᱢᱤ ᱨᱮᱭᱟᱜ ᱤᱪᱪᱷᱟ ᱥᱟᱞᱠᱷᱟᱱ ᱢᱩᱨᱢᱩᱣᱟᱜ ᱢᱮᱱᱟᱜᱼᱟ᱾ ᱟᱨ ᱤᱧ ᱥᱟᱞᱟᱜ ᱛᱮ ᱱᱤᱛ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱟᱹᱰᱤᱜᱟᱱ ᱟᱹᱭᱩᱨᱤᱭᱟᱹ ᱟᱨ ᱠᱟᱹᱢᱤᱭᱟᱹ ᱠᱚ ᱢᱮᱱᱟᱜ ᱠᱚᱣᱟ᱾ ᱮᱴᱟᱜ ᱥᱚᱝᱜᱚᱴᱷᱚᱱ, ᱮᱴᱟᱜ ᱟᱹᱭᱩᱨᱤᱭᱟᱹ, ᱮᱴᱟᱜ ᱯᱟᱨᱴᱤ, ᱱᱩᱠᱩ ᱫᱚ ᱠᱷᱟᱹᱞᱤ ᱴᱟᱭᱤᱢ ᱯᱟᱥ, ᱪᱟᱸᱫᱟᱭᱟᱠᱚ, ᱡᱚᱢᱟᱠᱚ, ᱧᱩᱭᱟᱠᱚ, ᱮᱱᱮᱡ ᱟᱠᱚ, ᱥᱮᱨᱮᱧᱟᱠᱚ᱾ ᱟᱨ ᱥᱟᱞᱠᱷᱟᱱ ᱢᱩᱨᱢᱩ ᱜᱮᱠᱚ ᱧᱮᱞ ᱧᱟᱢᱮ ᱠᱟᱱᱟ ᱟᱹᱫᱤᱵᱟᱹᱥᱤ ᱨᱤᱱ ᱵᱟᱹᱭᱨᱤ, ᱪᱟᱦᱮ ᱡᱟᱭᱱᱚ ᱫᱷᱚᱨᱢᱚ ᱦᱩᱭᱩᱜ, ᱪᱟᱦᱮ ᱠᱷᱨᱤᱥᱴᱟᱱ ᱫᱷᱚᱨᱢᱚᱞᱟ ᱦᱩᱭᱩᱜ, ᱪᱟᱦᱮ ᱠᱩᱬᱵᱤ ᱢᱟᱦᱟᱛᱚ ᱦᱩᱭᱩᱜ, ᱠᱟᱨᱚᱱ ᱥᱟᱞᱠᱷᱟᱱ ᱢᱩᱨᱢᱩ ᱜᱮ ᱨᱚᱲᱮᱫᱼᱟᱭ ᱪᱮ ᱵᱷᱟᱹᱭ, ᱠᱩᱬᱵᱤ ᱢᱟᱦᱟᱛᱚ ᱠᱚ ᱟᱹᱫᱤᱵᱟᱹᱥᱤ ᱞᱮᱱᱠᱷᱟᱱ ᱢᱟ ᱥᱟᱹᱨᱤ ᱟᱹᱫᱤᱵᱟᱹᱥᱤ ᱢᱟᱠᱚ ᱜᱩᱡᱩᱜ ᱫᱚ᱾ ᱟᱨ ᱡᱟᱭᱱᱚ ᱫᱷᱚᱨᱚᱢ ᱵᱟᱞᱟ ᱡᱩᱫᱤ ᱢᱟᱨᱟᱝ ᱵᱩᱨᱩ ᱠᱚ ᱨᱮᱡᱮᱭᱟ, ᱤᱱᱟᱹᱠᱷᱟᱱ ᱟᱹᱫᱤᱵᱟᱹᱥᱤ ᱠᱚᱭᱤᱡ ᱡᱮᱛᱮ ᱠᱷᱚᱡ ᱢᱟᱨᱟᱝ ᱤᱥᱥᱚᱨ ᱵᱟᱵᱟ ᱡᱟᱦᱟᱸᱭ ᱢᱟᱨᱟᱝ ᱵᱩᱨᱩ, ᱚᱠᱚᱭ ᱞᱮ ᱵᱚᱸᱜᱟ ᱟᱭᱟ? ᱟᱨ ᱠᱷᱨᱤᱥᱴᱟᱱ ᱠᱚᱫᱚ ᱱᱤᱛ ᱫᱚ ᱫᱷᱚᱨᱚᱢ ᱠᱚ ᱵᱚᱫᱚᱞ ᱠᱮᱜᱼᱟ, ᱱᱩᱠᱩ ᱫᱚ ᱵᱤᱫᱮᱥᱤ ᱫᱷᱚᱨᱚᱢ᱾ ᱤᱱᱟᱹᱠᱷᱟᱱ ᱟᱠᱚ ᱫᱚ ᱵᱷᱟᱥᱟ ᱵᱤᱫᱮᱥᱤ, ᱞᱤᱯᱤ ᱵᱤᱫᱮᱥᱤ, ᱵᱚᱸᱜᱟ ᱵᱤᱫᱮᱥᱤ᱾ ᱟᱨ ᱤᱧᱤᱧ ᱢᱮᱱᱮᱜᱼᱟ, ᱟᱞᱮ ᱟᱹᱫᱤᱵᱟᱹᱥᱤ ᱫᱚ ᱵᱷᱟᱨᱚᱛ ᱨᱮᱱ ᱮᱠᱫᱚᱢ ᱢᱟᱨᱮ ᱦᱚᱲ ᱠᱟᱱᱟᱞᱮ, ᱟᱞᱮᱭᱟᱜ ᱡᱮᱛᱮᱭᱟᱜ ᱥᱣᱟᱫᱮᱥᱤ ᱠᱟᱱᱟ᱾ ᱛᱚ ᱥᱟᱞᱠᱷᱟᱱ ᱢᱩᱨᱢᱩᱣᱟᱜ ᱱᱚᱣᱟ ᱨᱚᱲ ᱛᱮ ᱟᱹᱰᱤᱜᱟᱱ ᱟᱹᱫᱤᱵᱟᱹᱥᱤ ᱵᱟᱹᱭᱨᱤ ᱠᱚᱫᱚ ᱠᱚ ᱪᱟᱲᱪᱟᱲᱟᱜ ᱠᱟᱱᱟ᱾ ᱟᱨ ᱱᱩᱠᱩ ᱢᱟᱹᱡᱷᱤ ᱯᱟᱨᱜᱟᱱᱟ ᱦᱚᱸ ᱤᱧ ᱱᱤᱭᱟᱹᱜᱤᱧ ᱢᱮᱱᱮᱜᱼᱟ, ᱟᱨᱮ ᱢᱟᱹᱡᱷᱤ ᱵᱟᱵᱟ ᱠᱟᱱᱟ ᱯᱮ, ᱟᱹᱛᱩ ᱨᱤᱱ ᱟᱯᱮ ᱠᱮᱯᱴᱮᱱ, ᱟᱹᱭᱩᱨᱤᱭᱟᱹ, ᱟᱯᱮ ᱛᱚ ᱦᱩᱱᱟᱹᱝ ᱟᱹᱛᱩ ᱨᱤᱱ ᱦᱚᱲ ᱯᱮ ᱡᱟᱜᱽᱣᱟᱨ ᱠᱚᱣᱟ, ᱡᱩᱢᱤᱫ ᱠᱚᱣᱟ, ᱟᱨ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱯᱮ ᱨᱚᱲᱟ, ᱟᱣᱟᱡᱟ᱾ ᱟᱫᱚ ᱱᱩᱠᱩ ᱫᱚ ᱚᱱᱟ ᱫᱚ ᱵᱟᱝᱜᱮ, ᱠᱷᱟᱹᱞᱤ ᱟᱞᱮ ᱫᱚ ᱥᱮᱫᱟᱭ ᱞᱮᱠᱟᱜᱮ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ, ᱫᱚᱨᱵᱟᱨ, ᱵᱚᱸᱜᱟ ᱵᱩᱨᱩ ᱟᱨ ᱦᱟᱺᱰᱤ᱾ ᱛᱚ ᱚᱱᱟᱛᱮ ᱦᱚᱲ ᱵᱟᱠᱚ ᱡᱩᱢᱤᱫᱚᱜ ᱠᱟᱱᱟ᱾ ᱟᱫᱚ ᱩᱱᱠᱩ ᱦᱚᱸ ᱱᱚᱣᱟ ᱜᱮ ᱥᱟᱸᱫᱮᱥ ᱮᱢᱟ ᱠᱚ ᱠᱟᱱᱟ, ᱟᱹᱛᱩ ᱨᱤᱱ ᱠᱮᱯᱴᱮᱱ ᱠᱟᱱᱟ ᱯᱮ, ᱢᱟᱹᱡᱷᱤ ᱠᱟᱱᱟ ᱯᱮ, ᱟᱛᱳ ᱨᱤᱱ ᱦᱚᱲ ᱡᱩᱫᱤ ᱵᱟᱠᱚ ᱡᱩᱢᱤᱫᱚᱜᱼᱟ, ᱟᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱭ ᱵᱟᱧᱪᱟᱜᱼᱟ, ᱮᱱᱠᱷᱟᱱ ᱡᱮᱛᱮ ᱯᱮ ᱜᱚᱡ ᱪᱟᱵᱟᱜᱼᱟ᱾ ᱟᱫᱚ ᱮᱱ ᱨᱮᱦᱚᱸ ᱱᱩᱠᱩ ᱵᱟᱠᱚ ᱵᱩᱡᱷᱟᱹᱣᱮᱜᱼᱟ᱾ ᱟᱨ ᱚᱱᱟᱛᱮ ᱱᱤᱛ ᱫᱚ ᱥᱮᱸᱜᱮᱞ ᱥᱚᱢᱟᱡᱽ ᱵᱮᱱᱟᱣ ᱨᱮᱭᱟᱜ ᱠᱟᱹᱢᱤ ᱦᱚᱸ ᱮᱦᱚᱵ ᱟᱠᱟᱱᱟ, ᱡᱮ ᱡᱟᱦᱟᱸ ᱟᱛᱳ ᱨᱤᱱ ᱦᱚᱲ ᱵᱟᱧᱪᱟᱜ ᱥᱟᱱᱟ ᱠᱚᱣᱟ, ᱡᱩᱢᱤᱫᱚᱜ ᱥᱟᱱᱟ ᱠᱚᱣᱟ, ᱢᱟᱨᱥᱟᱞ ᱨᱮ ᱛᱟᱲᱟᱢ ᱥᱟᱱᱟ ᱠᱚᱣᱟ, ᱤᱱᱟᱹᱠᱷᱟᱱ ᱩᱱᱠᱩ ᱫᱚ ᱥᱮᱸᱜᱮᱞ ᱯᱚᱨᱤᱵᱟᱨ ᱨᱮ ᱚᱞ ᱠᱚᱣᱟ᱾ ᱟᱨ ᱟᱠᱚ ᱛᱟᱞᱟ ᱠᱷᱚᱡ ᱜᱮ ᱥᱮᱸᱜᱮᱞ ᱢᱟᱹᱡᱷᱤ ᱵᱮᱱᱟᱣ ᱦᱩᱭᱩᱜᱼᱟ᱾ ᱥᱮᱸᱜᱮᱞ ᱯᱟᱨᱜᱟᱱᱟ ᱦᱚᱸ ᱯᱚᱧᱪᱟᱭᱮᱛ ᱨᱮ, ᱵᱞᱚᱠ ᱨᱮ, ᱡᱤᱞᱟᱹ ᱨᱮ, ᱯᱨᱚᱫᱮᱥ ᱨᱮ, ᱫᱤᱥᱚᱢ ᱨᱮ ᱵᱮᱱᱟᱣ ᱦᱩᱭᱩᱜᱼᱟ, ᱛᱟᱠᱤ ᱯᱩᱨᱟᱹ ᱵᱷᱟᱨᱚᱛ ᱨᱤᱱ ᱟᱹᱫᱤᱵᱟᱹᱥᱤ ᱡᱩᱢᱤᱫ ᱠᱟᱛᱮ ᱟᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱠᱚ ᱵᱟᱧᱪᱟᱣ ᱫᱟᱲᱮᱭᱟᱜᱼᱟ᱾ ᱟᱨ ᱱᱚᱣᱟ ᱵᱮᱵᱚᱥᱛᱷᱟ ᱫᱚ ᱥᱚᱝᱵᱤᱫᱷᱟᱱ ᱟᱹᱭᱤᱱ ᱨᱮ ᱢᱮᱱᱟᱜᱼᱟ, ᱞᱮᱠᱤᱱ ᱟᱵᱚᱨᱤᱱ ᱢᱟᱹᱡᱷᱤ ᱯᱟᱨᱜᱟᱱᱟ ᱫᱚ ᱥᱚᱝᱵᱤᱫᱷᱟᱱ ᱟᱹᱭᱤᱱ ᱦᱚᱸ ᱵᱟᱠᱚ ᱯᱟᱞᱚᱱᱮᱜᱼᱟ᱾ ᱨᱟᱡᱽᱛᱚᱱᱛᱨᱤᱠ ᱵᱷᱟᱵᱽᱛᱮ ᱢᱟᱹᱡᱷᱤ ᱜᱤᱫᱽᱨᱟᱹ ᱜᱮ ᱢᱟᱹᱡᱷᱤ ᱵᱮᱱᱟᱜ ᱠᱟᱱᱟᱭ᱾ ᱛᱚ ᱤᱧᱟᱹᱜ ᱱᱚᱣᱟ ᱜᱮ ᱟᱨᱫᱟᱥ ᱡᱮ ᱟᱹᱛᱩ ᱟᱹᱛᱩ ᱨᱮ ᱟᱹᱫᱤᱵᱟᱹᱥᱤ ᱥᱚᱢᱟᱡᱽ ᱨᱤᱱ ᱡᱮᱛᱮ ᱠᱚᱲᱟ ᱠᱩᱲᱤ ᱜᱤᱫᱽᱨᱟᱹ ᱯᱤᱫᱽᱨᱟᱹ ᱦᱟᱲᱟᱢ ᱵᱩᱰᱷᱤ ᱠᱚ ᱫᱩᱲᱩᱵ ᱢᱟ ᱟᱨ ᱢᱤᱫ ᱥᱮᱨᱢᱟ ᱞᱟᱹᱜᱤᱫ ᱢᱟᱹᱡᱷᱤ ᱠᱚ ᱵᱟᱪᱷᱟᱣᱮ ᱢᱟ᱾ ᱤᱱᱟᱹᱠᱷᱟᱱ ᱱᱤᱥᱪᱚᱭ ᱵᱩᱞ ᱢᱟᱛᱟᱞ ᱦᱚᱲ ᱫᱚ ᱢᱟᱹᱡᱷᱤ ᱵᱟᱠᱚ ᱵᱮᱱᱟᱣᱮᱭᱟ, ᱟᱨ ᱚᱱᱠᱟᱜᱮ ᱢᱩᱨᱩᱠᱷ ᱦᱚᱸ ᱵᱟᱠᱚ ᱵᱮᱱᱟᱣᱮᱭᱟ᱾ ᱟᱨ ᱟᱹᱛᱩ ᱟᱹᱛᱩ ᱨᱤᱱ ᱠᱩᱲᱤ ᱠᱚᱦᱚᱸ ᱟᱹᱰᱤ ᱠᱚ ᱚᱞ ᱯᱟᱲᱦᱟᱣ ᱮᱱᱟ᱾ ᱱᱚᱜᱼᱚᱭ ᱟᱵᱚᱭᱤᱡ ᱠᱩᱲᱤ ᱪᱮ ᱥᱟᱱᱛᱟᱲ ᱠᱩᱲᱤ ᱵᱷᱟᱨᱚᱛ ᱨᱤᱱᱤᱡ ᱨᱟᱥᱴᱨᱚᱯᱚᱛᱤ ᱵᱮᱱᱟᱣ ᱮᱱᱟᱭ, ᱛᱚ ᱟᱹᱛᱩ ᱨᱮᱦᱚᱸ ᱛᱚ ᱠᱩᱲᱤ ᱢᱟᱹᱡᱷᱤ ᱠᱚ ᱵᱮᱱᱟᱣ ᱫᱟᱲᱮᱭᱟᱜᱼᱟ᱾ ᱟᱫᱚ ᱚᱞᱚᱜ ᱯᱟᱲᱦᱟᱜ ᱦᱚᱲ ᱡᱩᱫᱤ ᱟᱹᱛᱩ ᱵᱟᱠᱚ ᱟᱹᱭᱩᱨᱟ, ᱟᱹᱛᱩ ᱫᱤᱥᱚᱢ ᱨᱤᱱ ᱦᱚᱲ ᱫᱚ ᱱᱚᱝᱠᱟ ᱜᱮ ᱨᱩᱢᱩᱜ ᱵᱩᱞᱩᱜ ᱰᱟᱹᱱ ᱯᱟᱱᱛᱮ ᱨᱮ ᱡᱷᱟᱹᱞᱤ ᱛᱷᱟᱹᱞᱤ ᱨᱮᱠᱚ ᱛᱟᱦᱮᱱᱟ᱾ ᱟᱫᱚ ᱢᱟᱹᱡᱷᱤ ᱠᱚ ᱵᱟᱠᱚ ᱠᱩᱥᱤᱭᱟᱹᱧ ᱠᱟᱱ ᱨᱮᱦᱚᱸ, ᱤᱧ ᱫᱚ ᱥᱚᱢᱟᱡᱽ ᱥᱩᱫᱷᱟᱹᱨ ᱞᱟᱹᱜᱤᱫ ᱨᱟᱡᱟ ᱨᱟᱢ ᱢᱳᱦᱚᱱ ᱨᱚᱭ ᱡᱮᱢᱚᱱ ᱥᱚᱛᱤᱫᱟᱦᱚ ᱯᱨᱚᱛᱷᱟᱭ ᱵᱚᱱᱫᱚ ᱦᱚᱪᱚ ᱠᱮᱜᱼᱟ, ᱦᱚᱲ ᱫᱚ ᱵᱟᱠᱚ ᱠᱩᱥᱤᱭᱟᱫᱮᱭᱟ, ᱪᱤᱞᱤ ᱦᱚᱸ ᱵᱟᱠᱚ ᱠᱩᱥᱤᱭᱟᱫᱮᱭᱟ᱾ ᱯᱩᱨᱟᱹ ᱦᱤᱱᱫᱩ ᱥᱚᱢᱟᱡᱽ ᱠᱚ ᱵᱤᱨᱳᱫᱷ ᱞᱮᱫᱮᱭᱟ, ᱥᱟᱢᱟᱡᱤᱠ ᱵᱚᱦᱤଷ୍ᱠᱟᱨ ᱞᱮᱫᱮᱭᱟ ᱠᱚ, ᱵᱟᱨᱚᱱ ᱞᱮᱫᱮᱭᱟ ᱠᱚ, ᱤᱝᱨᱮᱡᱽ ᱠᱚ ᱜᱚᱲᱚᱣᱟᱫᱮᱭᱟ, ᱱᱚᱣᱟ ᱵᱚᱱᱫᱚᱭᱮᱱᱟ᱾ ᱱᱤᱛ ᱫᱚ ᱵᱷᱟᱨᱚᱛ ᱨᱮᱭᱟᱜ ᱥᱚᱝᱵᱤᱫᱷᱟᱱ ᱠᱟᱹᱱᱩᱱ ᱱᱚᱣᱟᱭ ᱜᱚᱲᱚᱣᱟᱜᱼᱟ, ᱜᱚᱲᱚᱛᱮ ᱦᱩᱭ ᱟᱭᱟ᱾ ᱟᱨ ᱟᱹᱛᱩ ᱨᱮᱦᱚᱸ ᱡᱚᱱᱚᱛᱟᱱᱛᱨᱤᱠ ᱵᱷᱟᱵᱽᱛᱮ ᱥᱚᱝᱵᱤᱫᱷᱟᱱ ᱞᱟᱹᱜᱩ ᱠᱟᱛᱮ ᱟᱹᱫᱤᱵᱟᱹᱥᱤ ᱠᱚ ᱡᱩᱢᱤᱫ ᱦᱩᱭᱩᱜᱼᱟ᱾ ᱟᱨ ᱱᱚᱣᱟ ᱨᱮᱭᱟᱜ ᱯᱚᱨᱤᱱᱟᱢ ᱫᱚ ᱱᱚᱜᱼᱚᱭ ᱰᱷᱮᱝᱠᱟᱱᱟᱞ ᱡᱤᱞᱟᱹ ᱟᱨ ᱢᱚᱭᱩᱨᱵᱷᱚᱸᱡᱽ ᱡᱤᱞᱟᱹ ᱥᱚᱵ ᱠᱚᱞᱮᱠᱴᱚᱨ, ᱠᱚᱞᱮᱠᱴᱚᱨ ᱠᱚᱦᱚᱸ ᱠᱚ ᱜᱚᱲᱚᱜ ᱠᱟᱱᱟ᱾ ᱟᱨ ᱯᱩᱨᱵᱤ ᱥᱤᱝᱵᱷᱩᱢ ᱡᱤᱞᱟᱹ ᱨᱮᱦᱚᱸ, ᱡᱷᱟᱲᱠᱷᱚᱸᱰ ᱨᱮᱭᱟᱜ, ᱛᱚ ᱜᱚᱴᱟ ᱜᱮ ᱱᱚᱣᱟ ᱦᱩᱭᱩᱜᱼᱟ᱾ ᱟᱫᱚ ᱜᱚᱢᱠᱮ, ᱱᱚᱣᱟ ᱠᱩᱲᱢᱤ ᱢᱟᱦᱟᱛᱚ ᱠᱟᱛᱷᱟ ᱛᱮ ᱫᱚᱦᱲᱟ ᱞᱤᱧ ᱟᱹᱜᱩ ᱨᱩᱣᱟᱹᱲ ᱧᱚᱜ ᱵᱤᱱᱟ, ᱡᱮ ᱱᱤᱛᱚᱜ ᱦᱚᱞᱟ ᱢᱟᱦᱱᱫᱮᱨ ᱜᱮ ᱠᱚᱨᱚᱧᱡᱤᱭᱟᱹ ᱛᱷᱟᱱᱟ ᱨᱮ ᱡᱮᱛᱮ ᱵᱮᱲᱮ ᱟᱹᱵᱤᱱ ᱧᱩᱛᱩᱢ ᱨᱮ ᱠᱮᱥ ᱨᱮᱡᱤᱥᱴᱟᱨ ᱦᱚᱪᱚ ᱠᱮᱜᱼᱟ ᱠᱚ, ᱩᱱ ᱡᱚᱦᱚᱜ ᱢᱤᱰᱤᱭᱟ ᱨᱮᱦᱚᱸ ᱩᱱᱠᱩ ᱥᱴᱮᱴᱢᱮᱱᱴ ᱠᱚ ᱮᱢ ᱟᱠᱟᱜᱼᱟ, ᱥᱟᱞᱠᱷᱟᱱ ᱢᱩᱨᱢᱩ ᱛᱮᱦᱮᱧ ᱟᱞᱮ ᱠᱩᱲᱢᱤ ᱞᱮ ᱵᱮᱱᱟᱜ ᱠᱟᱱᱟ, ᱢᱮᱱᱠᱷᱟᱱ ᱚᱱᱟᱨᱮ ᱡᱟᱸᱜᱮ ᱫᱟᱨᱟᱢᱮ ᱛᱤᱸᱜᱩᱱ ᱠᱟᱱᱟ᱾ ᱱᱚᱝᱠᱟ ᱡᱩᱫᱤ ᱦᱩᱭᱩᱜ ᱠᱷᱟᱱ ᱢᱚᱬᱤᱯᱩᱨ ᱞᱮᱠᱟᱱᱟᱜ ᱥᱛᱷᱤᱛᱤ ᱱᱚᱰᱮ ᱦᱮᱡ ᱫᱟᱲᱮᱭᱟᱜᱼᱟ᱾ ᱟᱨ ᱫᱚᱝᱜᱟ ᱦᱚᱸ ᱦᱩᱭ ᱫᱟᱲᱮᱭᱟᱜᱼᱟ᱾ ᱟᱨ ᱱᱚᱣᱟ ᱞᱟᱹᱜᱤᱫ ᱛᱮ ᱥᱟᱞᱠᱷᱟᱱ ᱢᱩᱨᱢᱩ ᱪᱮ ᱟᱹᱫᱤᱵᱟᱹᱥᱤ ᱥᱮᱸᱜᱮᱞ ᱚᱵᱷᱤᱡᱟᱱ ᱫᱟᱭᱤ ᱛᱟᱦᱮᱱᱟᱭ᱾ ᱱᱚᱣᱟ ᱫᱚ ᱱᱩᱠᱩᱣᱟᱜ ᱴᱷᱤᱠ ᱵᱚᱠᱛᱚᱵᱽᱭᱚ ᱫᱚ ᱵᱟᱝ ᱠᱟᱱᱟ᱾ ᱠᱩᱬᱵᱤ ᱠᱚ ᱟᱹᱫᱤᱵᱟᱹᱥᱤᱜᱼᱟ ᱪᱮ ᱠᱩᱬᱵᱤ ᱠᱚ ᱰᱚᱢ ᱜᱷᱟᱹᱥᱤᱜᱼᱟ ᱪᱮ ᱠᱩᱬᱵᱤ ᱠᱚ ᱵᱟᱵᱽᱲᱮᱜᱼᱟ, ᱚᱱᱟ ᱫᱚ ᱩᱱᱠᱩᱣᱟᱜ ᱢᱟᱢᱞᱟ ᱠᱟᱱᱟ᱾ ᱞᱮᱠᱤᱱ ᱵᱷᱟᱨᱚᱛ ᱫᱤᱥᱚᱢ ᱫᱚ ᱥᱚᱝᱵᱤᱫᱷᱟᱱ ᱟᱹᱭᱤᱱ ᱛᱮ ᱛᱟᱲᱟᱢᱟᱭ᱾ ᱤᱧᱤᱧ ᱵᱤᱨᱳᱫᱷ ᱟᱠᱟᱫᱮᱭᱟ ᱩᱰᱤᱥᱟ ᱨᱤᱱᱤᱡ ᱢᱩᱠᱷᱭᱚᱢᱚᱱᱛᱨᱤ, ᱡᱮ ᱪᱮᱫᱟᱜ ᱟᱢ ᱠᱚᱞᱮᱠᱴᱚᱨ ᱱᱚᱣᱟ ᱟᱫᱮᱥᱮᱢ ᱮᱢ ᱟᱠᱟᱫᱮᱭᱟ ᱡᱮ ᱡᱮᱛᱮ ᱛᱚᱥᱤᱞᱫᱟᱨ ᱠᱚ ᱨᱤᱯᱳᱨᱴ ᱠᱚ ᱵᱷᱮᱡᱟᱭ ᱢᱟ, ᱥᱴᱟᱰᱤ ᱨᱤᱯᱳᱨᱴ, ᱡᱮ ᱠᱩᱬᱵᱤ ᱵᱚ ᱟᱹᱫᱤᱵᱟᱹᱥᱤ ᱠᱚᱣᱟ ᱪᱮ ᱵᱟᱝ ᱜᱮ᱾ ᱟᱨᱮ, ᱥᱚᱨᱠᱟᱨ ᱡᱩᱫᱤ ᱱᱩᱠᱩᱭ ᱢᱮᱛᱟ ᱠᱚᱣᱟ, ᱱᱩᱠᱩ ᱫᱚ ᱥᱚᱨᱠᱟᱨ ᱨᱤᱱ ᱪᱟᱠᱚᱨ ᱠᱟᱱᱟ ᱠᱚ, ᱥᱚᱨᱠᱟᱨᱟᱜ ᱟᱫᱮᱥ ᱠᱚ ᱯᱟᱞᱚᱱᱟ᱾ ᱟᱨ ᱡᱩᱫᱤ ᱠᱚ ᱚᱞ ᱠᱟᱜᱼᱟ, ᱵᱟᱝᱟ, ᱠᱩᱬᱵᱤ ᱦᱚᱸ ᱟᱹᱫᱤᱵᱟᱹᱥᱤ ᱵᱮᱱᱟᱣ ᱜᱟᱱᱚᱜ ᱜᱮᱭᱟ, ᱤᱱᱟᱹᱠᱷᱟᱱ ᱟᱞᱮ ᱡᱮ ᱟᱥᱞᱤ ᱟᱹᱫᱤᱵᱟᱹᱥᱤ, ᱥᱟᱱᱛᱟᱲ, ᱢᱩᱸᱰᱟᱹ, ᱞᱟᱲᱠᱟ, ᱵᱷᱩᱢᱤᱡᱽ ᱤᱛᱭᱟᱫᱤ, ᱜᱚᱸᱰᱚ ᱠᱚ, ᱟᱞᱮ ᱢᱟᱞᱮ ᱜᱩᱡᱩᱜ ᱫᱚ, ᱡᱮᱛᱮᱭᱟᱜ ᱠᱚ ᱨᱮᱡ ᱞᱮᱭᱟ᱾ ᱟᱞᱮᱭᱟᱜ ᱚᱞᱚᱜ ᱯᱟᱲᱦᱟᱜ ᱨᱮᱭᱟᱜ ᱚᱫᱷᱤᱠᱟᱨ, ᱪᱟᱹᱠᱨᱤ ᱨᱮᱭᱟᱜ ᱚᱫᱷᱤᱠᱟᱨ, ᱵᱷᱳᱴ ᱨᱮᱭᱟᱜ ᱚᱫᱷᱤᱠᱟᱨ, ᱦᱟᱥᱟ ᱨᱮᱭᱟᱜ ᱚᱫᱷᱤᱠᱟᱨ, ᱟᱨ ᱟᱞᱮᱭᱟᱜ ᱤᱛᱤᱦᱟᱥ ᱨᱮᱭᱟᱜ ᱚᱫᱷᱤᱠᱟᱨ᱾ ᱟᱫᱚ ᱚᱱᱟ ᱢᱮᱱᱛᱮ ᱤᱧ ᱱᱚᱣᱟ ᱜᱮ ᱢᱩᱠᱷᱭᱚᱢᱚᱱᱛᱨᱤᱧ ᱚᱞ ᱟᱠᱟᱫᱮᱭᱟ, ᱟᱢ ᱱᱚᱣᱟ ᱜᱚᱞᱚᱛ ᱯᱨᱚᱠᱨᱤᱭᱟ ᱫᱚ ᱵᱚᱱᱫᱚᱭ ᱢᱮ᱾ ᱟᱨ ᱥᱚᱨᱠᱟᱨᱟᱜ ᱱᱚᱝᱠᱟᱱᱟᱜ ᱥᱴᱟᱰᱤ ᱨᱤᱯᱳᱨᱴ ᱫᱚ ᱥᱚᱨᱠᱟᱨᱟᱜ ᱡᱟᱦᱟᱸ ᱴᱨᱟᱭᱵᱟᱞ ᱨᱤᱥᱟᱨᱪ ᱤᱱᱥᱴᱤᱴᱤᱭᱩᱴ ᱢᱮᱱᱟᱜᱼᱟ, ᱥᱚᱨᱠᱟᱨᱟᱜ ᱡᱟᱦᱟᱸ ᱟᱱᱛᱷᱨᱳᱯᱳᱞᱚᱡᱤᱠᱟᱞ ᱥᱟᱨᱵᱷᱮ ᱚᱯᱷ ᱤᱱᱰᱤᱭᱟ ᱢᱮᱱᱟᱜᱼᱟ, ᱟᱨ ᱥᱚᱨᱠᱟᱨᱟᱜ ᱡᱟᱦᱟᱸ ᱨᱮᱡᱤᱥᱴᱨᱟᱨ ᱡᱮᱱᱟᱨᱮᱞ ᱚᱯᱷ ᱤᱱᱰᱤᱭᱟ ᱢᱮᱱᱟᱜᱼᱟ, ᱥᱤᱰᱩᱞ ᱴᱨᱟᱭᱤᱵᱽ ᱱᱮᱥᱱᱟᱞ ᱠᱚᱢᱤᱥᱚᱱ ᱢᱮᱱᱟᱜᱼᱟ, ᱚᱱᱟ ᱢᱟᱨᱯᱷᱚᱛ ᱦᱩᱭ ᱢᱮ᱾ ᱟᱢ ᱴᱟᱴᱠᱟ ᱛᱚᱥᱤᱞᱫᱟᱨ ᱠᱚᱢ ᱢᱮᱛᱟ ᱠᱚᱢᱟ ᱨᱤᱯᱳᱨᱴ ᱵᱷᱮᱡᱟᱭ ᱯᱮ, ᱟᱨ ᱛᱚᱥᱤᱞᱫᱟᱨ ᱫᱚ ᱦᱟᱥᱟ ᱨᱮᱭᱟᱜ ᱟᱨ ᱨᱮᱵᱷᱤᱱᱤᱭᱩ ᱨᱮᱠᱚᱨᱰ ᱨᱮᱭᱟᱜ ᱠᱟᱹᱢᱤ ᱨᱤᱱ ᱦᱚᱲ ᱠᱟᱱᱟ ᱠᱚ᱾ ᱱᱩᱠᱩ ᱫᱚ ᱟᱱᱛᱷᱨᱳᱯᱳᱞᱚᱡᱤ ᱨᱮᱭᱟᱜ, ᱥᱳᱥᱤᱭᱳᱞᱚᱡᱤ ᱨᱮᱭᱟᱜ ᱱᱚᱣᱟ ᱫᱚ ᱵᱟᱠᱚ ᱵᱟᱰᱟᱭᱟ ᱛᱚ᱾ ᱤᱱᱟᱹᱠᱷᱟᱱ ᱜᱟᱞᱟᱛ ᱦᱚᱲ ᱜᱟᱞᱟᱛ ᱨᱤᱯᱳᱨᱴ ᱮᱢ ᱦᱚᱪᱚᱭᱮᱭᱟ᱾ ᱟᱨᱮ, ᱢᱤᱫᱴᱟᱝ ᱦᱚᱲᱢᱚ ᱨᱮᱭᱟᱜ ᱡᱟᱸᱪ ᱞᱟᱹᱜᱤᱫ ᱫᱚ ᱰᱟᱠᱛᱟᱨ, ᱠᱚᱢᱯᱟᱣᱩᱱᱰᱟᱨ ᱟᱨ ᱚᱱᱟ ᱞᱟᱭᱤᱱ ᱣᱟᱞᱟ ᱦᱚᱲ ᱠᱚ ᱠᱚᱨᱟᱣᱟ ᱪᱮ? ᱟᱫᱚ ᱚᱱᱟ ᱞᱟᱹᱜᱤᱫ ᱢᱤᱫᱴᱟᱝ ᱤᱧᱡᱤᱱᱤᱭᱟᱨ ᱮᱢ ᱞᱟᱜᱟᱣᱮ ᱠᱟᱱᱟ, ᱚᱱᱠᱟ ᱠᱟᱹᱢᱤ ᱠᱟᱹᱢᱤ ᱠᱟᱱᱟ᱾ ᱚᱱᱟᱛᱮ ᱤᱧ ᱚᱞ ᱠᱟᱛᱮᱧ ᱵᱷᱮᱡᱟ ᱠᱮᱫᱟ ᱡᱮ ᱳᱰᱤᱥᱟ ᱥᱚᱨᱠᱟᱨ, ᱟᱢ ᱡᱩᱫᱤ ᱠᱟᱹᱢᱤ ᱥᱟᱱᱟᱭᱮᱫ ᱢᱮᱭᱟ, ᱵᱮᱥ ᱥᱟᱺᱦᱤᱡ ᱠᱟᱹᱢᱤ ᱢᱮ᱾ ᱟᱨ ᱱᱚᱰᱮ ᱚᱥᱟᱱᱛᱤ ᱟᱞᱚᱢ ᱟᱹᱜᱩᱭᱟ᱾ ᱟᱨ ᱱᱚᱰᱮ ᱥᱟᱹᱨᱤ ᱟᱹᱫᱤᱵᱟᱹᱥᱤ, ᱟᱥᱞᱤ ᱟᱹᱫᱤᱵᱟᱹᱥᱤ ᱠᱚᱣᱟᱜ ᱞᱟᱡ ᱨᱮ ᱟᱢ ᱞᱟᱛ ᱟᱞᱚᱢ ᱢᱟᱨᱟᱣᱟ᱾ ᱟᱨ ᱵᱟᱝᱠᱷᱟᱱ ᱟᱹᱭᱤᱱ ᱠᱟᱹᱱᱩᱱ ᱢᱮᱱᱟᱜᱼᱟ, ᱟᱞᱮ ᱦᱟᱭ ᱠᱳᱨᱴ, ᱥᱩᱯᱨᱤᱢ ᱠᱳᱨᱴ ᱦᱟᱹᱵᱤᱡ ᱞᱮ ᱥᱮᱱ ᱫᱟᱲᱮᱭᱟᱜᱼᱟ᱾ ᱛᱚ ᱢᱟᱢᱞᱟ ᱫᱚ ᱚᱱᱟ ᱠᱟᱱᱟ᱾ ᱟᱫᱚ ᱠᱩᱬᱢᱤ ᱫᱚ ᱱᱤᱛ ᱠᱚ ᱩᱭᱦᱟᱹᱨᱮᱜᱼᱟ, ᱟᱨᱮ ᱥᱟᱞᱠᱷᱟᱱ ᱢᱩᱨᱢᱩᱭ ᱢᱟᱱᱟᱭᱮᱫ ᱞᱮᱭᱟ᱾ ᱟᱨᱮ, ᱤᱧ ᱫᱚᱧ ᱪᱮᱠᱟ ᱢᱟᱱᱟ ᱯᱮ? ᱤᱧ ᱫᱚ ᱨᱟᱥᱴᱨᱚᱯᱚᱛᱤ ᱠᱟᱹᱱᱟᱹᱧ ᱡᱮ ᱱᱩᱠᱩ ᱟᱞᱚᱯᱮ ᱵᱮᱱᱟᱣ ᱠᱚᱣᱟ ᱟᱹᱫᱤᱵᱟᱹᱥᱤ? ᱟᱨᱮ, ᱟᱯᱮ ᱟᱹᱫᱤᱵᱟᱹᱥᱤ ᱵᱮᱱᱟᱜ ᱥᱟᱱᱟᱭᱮᱫ ᱯᱮᱭᱟ, ᱰᱚᱢ ᱜᱷᱟᱹᱥᱤ ᱵᱮᱱᱟᱜ ᱥᱟᱱᱟᱭᱮᱫ ᱯᱮᱭᱟ, ᱵᱮᱱᱟᱜ ᱯᱮ᱾ ᱚᱱᱟ ᱠᱚᱨᱮᱱᱟᱜ ᱫᱚ ᱤᱧᱟᱹᱜ ᱫᱚ ᱠᱳᱱᱳ ᱚᱫᱷᱤᱠᱟᱨ ᱢᱮᱱᱟᱜᱼᱟ᱾ ᱞᱮᱠᱤᱱ ᱡᱟᱦᱟᱸᱭ ᱜᱮ ᱡᱟᱦᱟᱱᱤᱡ ᱮ ᱵᱮᱱᱟᱜᱼᱟ, ᱢᱤᱫᱴᱟᱝ ᱥᱚᱝᱵᱤᱫᱷᱟᱱ ᱥᱚᱢᱢᱚᱛ ᱯᱨᱚᱠᱨᱤᱭᱟ ᱛᱮ ᱵᱮᱱᱟᱜᱼᱟ, ᱚᱱᱟ ᱜᱮ ᱠᱟᱱᱟ᱾ ᱥᱟᱱᱟᱢ ᱧᱮᱧᱮᱞᱤᱭᱟᱹ ᱯᱮᱲᱟ ᱦᱚᱲ ᱠᱚ ᱪᱮ ᱟᱵᱚᱨᱮᱱ ᱫᱚᱨᱥᱚᱠ ᱵᱚᱱᱫᱷᱩ ᱠᱚ, ᱱᱤᱛᱚᱜ ᱟᱯᱮ ᱯᱮ ᱧᱮᱞ ᱛᱤᱭᱳᱜ ᱠᱮᱫ ᱜᱮᱭᱟ ᱡᱮ ᱡᱟᱦᱟᱸ ᱱᱤᱛᱚᱜ ᱪᱟᱹᱞᱩᱜ ᱠᱟᱱᱟ ᱠᱩᱲᱢᱤ ᱢᱟᱦᱟᱛᱚ ᱨᱮᱱᱟᱜ ᱠᱟᱛᱷᱟ᱾ ᱟᱫᱚ ᱱᱚᱜᱼᱚᱭ ᱟᱵᱚ ᱵᱚᱱ ᱵᱟᱲᱟᱭ ᱠᱮᱫ ᱜᱮᱭᱟ ᱡᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱ ᱡᱟᱦᱟᱸ ᱞᱮᱠᱟ ᱛᱮᱦᱮᱧ ᱟᱵᱚ ᱛᱟᱞᱟᱨᱮ ᱥᱴᱮᱴᱢᱮᱱᱴ ᱠᱤᱱ ᱫᱚᱦᱚ ᱠᱮᱜᱼᱟ ᱡᱮ ᱱᱩᱠᱤᱱᱟᱜ ᱞᱟᱹᱲᱦᱟᱹᱭ ᱫᱚ ᱥᱚᱨᱠᱟᱨ ᱥᱟᱞᱟᱜ ᱠᱟᱱᱟ, ᱟᱨ ᱡᱟᱦᱟᱸ ᱡᱮ ᱥᱚᱝᱵᱤᱫᱷᱟᱱ ᱡᱟᱦᱟᱸᱭ ᱩᱞᱚᱝᱜᱷᱚᱱᱮᱫ, ᱡᱟᱦᱟᱸᱭ ᱜᱚᱵᱷᱢᱮᱱᱴ ᱰᱤᱯᱟᱨᱴᱢᱮᱱᱴ, ᱩᱱᱠᱩ ᱛᱩᱞᱩᱡ ᱠᱟᱱᱟ, ᱠᱩᱬᱵᱤ ᱪᱮ ᱢᱟᱦᱟᱛᱚ ᱥᱟᱞᱟᱜ ᱫᱚ ᱵᱟᱝ ᱠᱟᱱᱟ᱾ ᱠᱤᱱᱛᱩ ᱥᱚᱨᱠᱟᱨ ᱱᱚᱣᱟ ᱟᱡ ᱥᱟᱦᱤ ᱥᱤᱥᱴᱮᱢ ᱛᱮ ᱱᱚᱣᱟ ᱡᱤᱱᱤᱥ ᱠᱚᱭ ᱠᱚᱨᱟᱣ ᱢᱟ, ᱟᱠᱚᱣᱟᱜ ᱡᱟᱦᱟᱸ ᱞᱮᱠᱟ ᱴᱨᱟᱭᱵᱟᱞ ᱨᱤᱥᱟᱨᱪ ᱡᱟᱦᱟᱸ ᱥᱤᱥᱴᱮᱢ ᱢᱮᱱᱟᱜᱼᱟ, ᱤᱱᱥᱴᱤᱴᱤᱭᱩᱴ ᱠᱚ, ᱚᱱᱟ ᱛᱷᱨᱩ ᱛᱮᱠᱚ ᱠᱟᱹᱢᱤ ᱢᱟ᱾ ᱱᱩᱠᱩ ᱡᱮ ᱦᱟᱥᱟ ᱡᱚᱠᱷᱟ ᱠᱚ ᱡᱟᱦᱟᱸ ᱡᱮ ᱛᱚᱦᱥᱤᱞᱫᱟᱨ ᱪᱮ RI ᱩᱢᱤᱱ ᱠᱚ ᱫᱟᱨᱟᱭ ᱛᱮᱫᱚ ᱱᱩᱱᱟᱹᱜ ᱢᱟᱨᱟᱝ ᱥᱚᱝᱵᱮᱫᱚᱱᱥᱤᱞ ᱜᱷᱚᱴᱚᱱᱟ, ᱱᱚᱝᱠᱟᱱᱟᱜ ᱠᱟᱹᱢᱤ ᱦᱚᱨᱟ ᱨᱟᱠᱟᱵ ᱫᱚ ᱛᱮᱦᱮᱧ ᱥᱮᱸᱜᱮᱞ ᱚᱵᱷᱤᱡᱟᱱ ᱪᱮ ᱢᱟᱱᱚᱛᱟᱱ ᱥᱟᱞᱠᱷᱟᱱ ᱢᱩᱨᱢᱩ ᱯᱟᱦᱴᱟ ᱥᱮᱱ ᱠᱷᱚᱱ ᱠᱟᱰᱟ ᱱᱤᱱᱫᱟ ᱟᱠᱟᱱᱟ᱾ ᱡᱩᱫᱤ ᱦᱚᱸ ᱜᱟᱯᱟ ᱢᱮᱭᱟᱝ ᱥᱚᱨᱠᱟᱨ ᱱᱚᱣᱟ ᱵᱤᱨᱳᱫᱷ ᱪᱮ ᱱᱚᱣᱟ ᱵᱟᱭ ᱟᱸᱡᱚᱢᱟ, ᱵᱟᱭ ᱢᱮᱫ ᱞᱩᱛᱩᱨᱟᱜᱼᱟ, ᱛᱮᱦᱮᱧ ᱟᱵᱚᱭᱤᱡ ᱢᱟᱱᱚᱛᱟᱱ ᱥᱟᱞᱠᱷᱟᱱ ᱢᱩᱨᱢᱩ ᱱᱚᱣᱟ ᱦᱚᱸᱠᱤᱱ ᱞᱟᱹᱭ ᱫᱚᱦᱚ ᱟᱠᱟᱫᱼᱟ, ᱦᱤᱡᱩᱜ ᱠᱟᱱ ᱫᱤᱱ ᱨᱮ ᱞᱟᱹᱠᱛᱤ ᱯᱟᱲᱟᱜ ᱠᱷᱟᱱ ᱥᱚᱨᱠᱟᱨ ᱠᱷᱤᱞᱟᱯ ᱨᱮ ᱦᱟᱭ ᱠᱳᱨᱴ, ᱥᱩᱯᱨᱤᱢ ᱠᱳᱨᱴ ᱫᱷᱟᱹᱨᱤᱡ ᱦᱚᱸ ᱱᱚᱣᱟ ᱢᱟᱢᱞᱟ ᱥᱮᱱ ᱫᱟᱲᱮᱭᱟᱜᱼᱟ᱾ ᱢᱟ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱥᱟᱶᱛᱮ ᱛᱮᱦᱮᱧ ᱱᱚᱰᱮ ᱱᱚᱣᱟ ᱨᱟᱭᱨᱚᱝᱯᱩᱨ ᱠᱷᱚᱱ ᱥᱟᱨᱱᱟ ᱢᱤᱰᱤᱭᱟ ᱳᱰᱤᱥᱟ᱾ ᱡᱚᱦᱟᱨ᱾